ᱡᱟᱱᱟᱢ ᱟᱲᱟᱝ ᱦᱟ ᱡᱟᱱᱟᱢ ᱟᱭᱳ, ᱡᱟ ᱮᱢ ᱦᱤᱨᱠᱷᱟᱹᱣᱟᱹᱠᱤᱱ ᱠᱟᱱ, ᱩᱱᱠᱤᱱ ᱠᱷᱟᱹᱛᱤᱨ ᱜᱮ ᱛᱚ ᱱᱚᱣᱟ ᱫᱷᱟᱹᱨᱛᱤ ᱫᱷᱩᱲᱤ ᱨᱮᱢ ᱴᱩᱸᱰᱟᱹᱝ ᱡᱚᱝ ᱠᱟᱱ᱾ ᱡᱟᱱᱟᱢ ᱟᱲᱟᱝ ᱦᱟ ᱡᱟᱱᱟᱢ ᱟᱭᱳ, ᱡᱟ ᱮᱢ ᱦᱤᱨᱠᱷᱟᱹᱣᱟᱹᱠᱤᱱ ᱠᱟᱱ, ᱩᱱᱠᱤᱱ ᱠᱷᱟᱹᱛᱤᱨ ᱜᱮ ᱛᱚ ᱱᱚᱣᱟ ᱫᱷᱟᱹᱨᱛᱤ ᱫᱷᱩᱲᱤ ᱨᱮᱢ ᱴᱩᱸᱰᱟᱹᱝ ᱡᱚᱝ ᱠᱟᱱ᱾ ᱵᱟᱧᱪᱟᱣ ᱛᱟᱢ, ᱵᱟᱧᱪᱟᱣ ᱛᱟᱢ ᱟᱢᱟᱜ ᱡᱟᱱᱟᱢ ᱯᱟᱹᱨᱥᱤ, ᱛᱟᱦᱮᱱ ᱠᱚᱜ ᱢᱮ ᱟᱹᱰᱤ ᱠᱩᱥᱤ᱾ ᱵᱟᱧᱪᱟᱣ ᱛᱟᱢ, ᱵᱟᱧᱪᱟᱣ ᱛᱟᱢ ᱟᱢᱟᱜ ᱡᱟᱱᱟᱢ ᱯᱟᱹᱨᱥᱤ, ᱛᱟᱦᱮᱸ ᱠᱚᱜ ᱢᱮ ᱟᱹᱰᱤ ᱠᱩᱥᱤ, ᱛᱟᱦᱮᱸ ᱠᱚᱜ ᱢᱮ ᱟᱹᱰᱤ ᱠᱩᱥᱤ᱾ ᱡᱟᱱᱟᱢ ᱟᱲᱟᱝ ᱦᱟ ᱡᱟᱱᱟᱢ ᱟᱭᱳ, ᱡᱟ ᱮᱢ ᱦᱤᱨᱠᱷᱟᱹᱣᱟᱹᱠᱤᱱ ᱠᱟᱱ, ᱩᱱᱠᱤᱱ ᱠᱷᱟᱹᱛᱤᱨ ᱜᱮ ᱛᱚ ᱱᱚᱣᱟ ᱫᱷᱟᱹᱨᱛᱤ ᱫᱷᱩᱲᱤ ᱨᱮᱢ ᱴᱩᱸᱰᱟᱹᱝ ᱡᱚᱝ ᱠᱟᱱ᱾ ᱡᱟᱱᱟᱢ ᱟᱲᱟᱝ ᱦᱟ ᱡᱟᱱᱟᱢ ᱟᱭᱳ, ᱡᱟ ᱮᱢ ᱦᱤᱨᱠᱷᱟᱹᱣᱟᱹᱠᱤᱱ ᱠᱟᱱ, ᱩᱱᱠᱤᱱ ᱠᱷᱟᱹᱛᱤᱨ ᱜᱮ ᱛᱚ ᱱᱚᱣᱟ ᱫᱷᱟᱹᱨᱛᱤ ᱫᱷᱩᱲᱤ ᱨᱮᱢ ᱴᱩᱸᱰᱟᱹᱝ ᱡᱚᱝ ᱠᱟᱱ, ᱫᱷᱩᱲᱤ ᱨᱮᱢ ᱴᱩᱸᱰᱟᱹᱝ ᱡᱚᱝ ᱠᱟᱱ᱾ ᱛᱚ ᱜᱟᱛᱮ ᱠᱚ, ᱟᱹᱰᱤ ᱟᱹᱰᱤ ᱥᱟᱨᱦᱟᱣ ᱟᱯᱮ ᱡᱟᱦᱟᱸ ᱤᱧᱟᱹᱜ ᱵᱷᱤᱰᱤᱭᱳ ᱯᱮ ᱧᱮᱞᱮᱫ ᱠᱟᱱᱟ ᱟᱨ ᱡᱟᱦᱟᱸᱭ ᱠᱚᱯᱮ ᱥᱮᱨᱮᱧ ᱯᱮ ᱟᱸᱡᱚᱢᱮᱫ ᱛᱤᱧᱟᱹ, ᱡᱟᱦᱟᱸᱭ ᱡᱟᱦᱟᱸᱭ ᱯᱮ ᱠᱩᱥᱤᱭᱟᱛᱤᱧ ᱠᱟᱱᱟ ᱥᱮ ᱵᱟᱯᱮ ᱠᱩᱥᱤᱭᱟᱛᱤᱧ ᱠᱟᱱᱟ, ᱛᱚ ᱱᱚᱣᱟ ᱯᱮ ᱵᱟᱰᱟᱭ ᱠᱟᱱ ᱜᱮᱭᱟ, 22 ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱠᱟᱱᱟ᱾ ᱩᱱ ᱦᱤᱞᱳᱜ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮ ᱥᱮ ᱱᱚᱣᱟ ᱟᱵᱚᱣᱟᱜ ᱵᱷᱟᱨᱚᱛ ᱫᱤᱥᱚᱢ ᱨᱮ ᱟᱴᱷᱣᱤ ᱚᱱᱩᱥᱩᱪᱤ ᱨᱮ ᱟᱵᱚᱣᱟᱜ ᱥᱟᱱᱛᱟᱞᱤ ᱯᱟᱹᱨᱥᱤ ᱡᱤᱛᱠᱟᱹᱨ ᱞᱮᱱᱟ ᱥᱮ ᱥᱮᱞᱮᱫ ᱞᱮᱱᱟ᱾ ᱛᱚ ᱜᱟᱛᱮ ᱠᱚ, ᱟᱹᱰᱤ ᱠᱩᱥᱤ ᱨᱮᱱᱟᱜ, ᱨᱟᱹᱥᱠᱟᱹ ᱨᱮᱱᱟᱜ ᱫᱤᱱ ᱠᱟᱱᱟ᱾ ᱟᱨ ᱚᱱᱟ ᱫᱤᱱ ᱵᱟᱵᱚᱱ ᱦᱤᱲᱤᱧ ᱢᱟ᱾ ᱟᱨ ᱡᱚᱛᱚ ᱠᱚ ᱟᱵᱚᱣᱟᱜ ᱡᱟᱱᱟᱢ ᱯᱟᱹᱨᱥᱤ, ᱡᱟᱱᱟᱢ ᱟᱲᱟᱝ ᱡᱟᱦᱟᱸ ᱠᱟᱱᱟ, ᱚᱱᱟ ᱵᱚᱱ ᱥᱟᱨᱦᱟᱣ ᱢᱟ, ᱚᱱᱟ ᱥᱟᱞᱟᱜ ᱵᱚᱱ ᱫᱩᱞᱟᱹᱲ ᱢᱟ᱾ ᱟᱹᱰᱤᱜᱟᱱ ᱦᱚᱲ ᱯᱮ ᱧᱮᱞ ᱠᱚᱣᱟ ᱵᱟᱡᱟᱨ ᱨᱮ, ᱥᱚᱦᱚᱨ ᱨᱮ, ᱥᱮ ᱛᱷᱚᱲᱟ ᱵᱚᱦᱩᱛ ᱠᱚ ᱠᱤᱥᱟᱹᱬ ᱠᱟᱱ ᱠᱷᱟᱡ, ᱩᱱᱠᱩ ᱟᱠᱚᱣᱟᱜ ᱡᱟᱱᱟᱢ ᱟᱲᱟᱝ, ᱡᱟᱱᱟᱢ ᱯᱟᱹᱨᱥᱤ ᱠᱚ ᱦᱤᱲᱤᱧ ᱟᱠᱟᱫᱼᱟ, ᱡᱟᱦᱟᱸ ᱫᱚ ᱦᱤᱱᱫᱤ ᱤᱝᱞᱤᱥ ᱛᱮ ᱵᱩᱜᱤ ᱛᱮᱠᱚ ᱨᱚᱯᱚᱲᱟ᱾ ᱟᱨ ᱟᱹᱰᱤ ᱟᱸᱴ ᱠᱚ ᱨᱚᱯᱚᱲ ᱠᱷᱟᱹᱛᱤᱨ ᱛᱮ, ᱢᱟᱱᱮ, ᱩᱱᱠᱩ ᱫᱚ ᱟᱠᱚᱣᱟᱜ ᱪᱟᱹᱞᱤ ᱪᱚᱞᱚᱱ ᱥᱮ ᱟᱹᱨᱤᱪᱟᱹᱞᱤ ᱠᱚ ᱦᱤᱲᱤᱧ ᱧᱚᱜ ᱟᱠᱟᱫᱼᱟ᱾ ᱟᱫᱚ ᱵᱟᱝ ᱦᱤᱲᱤᱧ ᱠᱟᱛᱮ ᱟᱯᱱᱟᱨᱟᱜ ᱟᱹᱨᱤᱪᱟᱹᱞᱤ, ᱟᱯᱱᱟᱨᱟᱜ ᱡᱟᱱᱟᱢ ᱯᱟᱹᱨᱥᱤ ᱥᱮ ᱟᱵᱚ ᱥᱚᱢᱟᱡᱽ ᱨᱮᱱᱟᱜ ᱡᱟᱦᱟᱸ ᱜᱮ ᱢᱮᱱᱟᱜ ᱛᱟᱵᱚᱱ, ᱚᱱᱟ ᱵᱟᱧᱪᱟᱣ ᱠᱟᱛᱮ ᱵᱚᱱ ᱫᱚᱦᱚᱭ ᱢᱟ ᱟᱨ ᱡᱤᱣᱤᱫ ᱵᱚᱱ ᱫᱚᱦᱚᱭ ᱢᱟ, ᱡᱤᱭᱟᱹᱲ ᱛᱟᱦᱮᱱ ᱢᱟ, ᱚᱱᱟ ᱤᱧ ᱟᱥᱚᱜᱼᱟ᱾ ᱟᱨ ᱡᱚᱛᱚ ᱠᱚᱴᱷᱮᱱ ᱟᱥ ᱢᱮᱱᱟᱜᱼᱟ᱾ ᱟᱹᱰᱤ ᱟᱹᱰᱤ ᱥᱟᱨᱦᱟᱣ, ᱡᱟᱦᱟᱸ ᱫᱚ ᱤᱧᱟᱹᱜ ᱵᱷᱤᱰᱤᱭᱳ ᱡᱚᱛᱚ ᱦᱚᱲ ᱯᱮ ᱧᱮᱞᱮᱫ ᱠᱟᱱᱟ, ᱛᱤᱱᱟᱹᱜ ᱦᱚᱲ ᱯᱮ ᱧᱮᱞᱮᱫ ᱠᱟᱱᱟ, ᱩᱱᱠᱩ ᱞᱟᱹᱜᱤᱫ ᱟᱹᱰᱤ ᱟᱹᱰᱤ ᱥᱟᱨᱦᱟᱣ᱾ ᱡᱟᱦᱟᱸᱭ ᱠᱚᱫᱚ ᱟᱨ ᱟᱹᱰᱤᱜᱟᱱ ᱦᱚᱲ ᱢᱮᱱᱟᱜ ᱠᱚᱣᱟ, ᱡᱟᱦᱟᱸ ᱫᱚ ᱤᱧᱟᱹᱜ ᱱᱚᱣᱟ ᱪᱮᱱᱮᱞ ᱥᱮ ᱤᱧᱟᱹᱜ ᱵᱷᱤᱰᱤᱭᱳ ᱠᱚ ᱤᱜᱱᱳᱨ ᱛᱟᱦᱮᱱᱟ, ᱦᱩᱭ ᱫᱟᱲᱮᱭᱟᱜᱼᱟ ᱥᱮ ᱵᱟᱝ ᱥᱮᱴᱮᱨ ᱠᱚ ᱠᱟᱱᱟ ᱩᱱᱠᱩ ᱴᱷᱮᱱ, ᱛᱚ ᱠᱳᱭ ᱵᱟᱛ ᱵᱟᱝ ᱠᱟᱱᱟ᱾ ᱡᱟᱦᱟᱸ ᱛᱤᱱᱟᱹᱜ ᱦᱚᱲ ᱯᱮ ᱧᱮᱞ ᱮᱫᱟ, ᱟᱯᱮ ᱞᱟᱹᱜᱤᱫ ᱟᱹᱰᱤ ᱟᱹᱰᱤ ᱥᱟᱨᱦᱟᱣ, ᱠᱳᱭ ᱵᱟᱛ ᱵᱟᱝ ᱠᱟᱱᱟ᱾ ᱟᱨ ᱱᱚᱝᱠᱟ ᱜᱮ ᱜᱚᱲᱚ ᱥᱚᱯᱚᱦᱚᱫ ᱡᱚᱛᱚ ᱦᱚᱲ ᱵᱚᱱ ᱛᱟᱦᱮᱱ ᱢᱟ ᱟᱨ ᱵᱮᱥ ᱵᱚᱱ ᱛᱟᱦᱮᱱ ᱢᱟ᱾ ᱟᱨ ᱢᱤᱫᱴᱮᱡ ᱠᱟᱛᱷᱟ ᱠᱟᱱᱟ, ᱡᱟᱦᱟᱸ ᱟᱵᱚ ᱡᱤᱛᱠᱟᱹᱨ ᱢᱟᱦᱟ ᱟᱹᱰᱤ ᱵᱮᱥ ᱟᱨ ᱱᱟᱯᱟᱭ ᱵᱚᱱ ᱢᱟᱱᱟᱣ ᱵᱟᱛᱟᱣ ᱢᱟ᱾ ᱟᱨ ᱚᱱᱟ ᱡᱤᱛᱠᱟᱹᱨ ᱢᱟᱦᱟ ᱵᱚᱱ ᱢᱟᱱᱟᱣ ᱢᱟ᱾ ᱟᱨ ᱦᱮᱸ, ᱠᱤᱪᱷᱩ ᱫᱤᱱ ᱠᱷᱚᱡ ᱢᱤᱫᱴᱮᱡ ᱠᱷᱚᱵᱚᱨ ᱤᱭᱩᱴᱩᱵᱽ ᱨᱮ ᱵᱚᱦᱩᱛ ᱪᱟᱨᱪᱟᱜ ᱠᱟᱱᱟ, ᱡᱟᱦᱟᱸ ᱫᱚ ᱵᱤᱠᱨᱚᱢ ᱢᱟᱨᱟᱱᱰᱤ, ᱴᱷᱚᱯᱚᱝ ᱴᱩᱰᱩ, ᱡᱟᱦᱟᱸ ᱫᱚ ᱟᱹᱰᱤ ᱟᱸᱴ ᱡᱟᱞᱟ ᱨᱮ ᱢᱮᱱᱟᱭᱟ᱾ ᱛᱚ ᱩᱱᱤ ᱞᱟᱹᱜᱤᱫ, ᱩᱱᱤ ᱵᱟᱧᱪᱟᱣ ᱞᱟᱹᱜᱤᱫ ᱛᱷᱚᱲᱟ ᱜᱚᱲᱚ ᱥᱚᱯᱚᱦᱚᱫ ᱮ ᱠᱷᱚᱭ ᱠᱟᱱᱟ, ᱚᱱᱟ ᱵᱚᱱ ᱮᱢᱟᱭ ᱢᱟ᱾ ᱟᱨ ᱛᱟᱠᱤ ᱩᱱᱤᱭᱟᱜ ᱡᱤᱵᱚᱱ ᱟᱨᱚ ᱵᱮᱥ ᱨᱩᱣᱟᱹᱲᱚᱜ ᱢᱟ ᱟᱨ ᱡᱤᱱᱫᱮᱜᱤ ᱨᱮ ᱟᱵᱚ ᱠᱩᱥᱤ ᱟᱨ ᱨᱟᱹᱥᱠᱟᱹ ᱛᱮ ᱞᱟᱸᱫᱟ ᱦᱚᱪᱚ ᱵᱚᱱ ᱢᱟ ᱟᱭᱟᱜ ᱠᱚᱢᱮᱰᱤ ᱫᱷᱟᱨᱟᱛᱮ᱾ ᱟᱨ ᱡᱟᱦᱟᱱᱟᱜ ᱵᱟᱝ ᱨᱚᱲ ᱠᱟᱛᱮ ᱛᱮᱦᱮᱧᱟᱜ ᱠᱟᱛᱷᱟᱧ ᱱᱚᱰᱮ ᱜᱤᱧ ᱢᱩᱪᱟᱹᱫ ᱮᱫᱟ᱾ ᱟᱨ ᱱᱩᱭ ᱴᱷᱚᱯᱚᱝ ᱴᱩᱰᱩ ᱡᱟᱦᱟᱸ ᱵᱚᱱ ᱯᱚᱭᱥᱟ ᱵᱚᱱ ᱠᱩᱞᱮᱭᱟ, ᱯᱚᱭᱥᱟ ᱵᱚᱱ ᱫᱟᱱᱮᱭᱟ, ᱚᱱᱟ ᱫᱚ ᱤᱧᱟᱹᱜ ᱰᱤᱥᱠᱨᱤᱯᱥᱚᱱ ᱨᱮ ᱢᱮᱱᱟᱜᱼᱟ, ᱡᱟᱦᱟᱸ ᱮᱠᱟᱣᱩᱱᱴ ᱟᱨ ᱡᱟᱦᱟᱸ ᱵᱮᱝᱠ ᱱᱟᱢᱵᱟᱨ ᱠᱚ ᱢᱮᱱᱟᱜᱼᱟ, ᱠᱩᱞ ᱛᱟᱵᱚᱱ ᱯᱮ ᱫᱟᱭᱟ ᱠᱟᱛᱮ᱾ ᱛᱚ ᱴᱷᱤᱠ ᱜᱮᱭᱟ, ᱛᱮᱦᱮᱧ ᱫᱚ ᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ, ᱱᱚᱜᱼᱚᱭ ᱜᱟᱯᱟ ᱢᱮᱭᱟᱝ ᱥᱮᱴᱮᱨᱚᱜ ᱠᱟᱱᱟ ᱡᱤᱛᱠᱟᱹᱨ ᱢᱟᱦᱟ, ᱯᱟᱹᱨᱥᱤ ᱡᱤᱛᱠᱟᱹᱨ ᱢᱟᱦᱟ᱾ ᱛᱚ ᱟᱹᱰᱤ ᱱᱟᱯᱟᱭ ᱫᱷᱟᱨᱮ ᱵᱚᱱ ᱢᱟᱱᱟᱣ ᱵᱟᱛᱟᱣ ᱢᱟ ᱟᱨ ᱟᱹᱰᱤ ᱠᱩᱥᱤ ᱟᱨ ᱨᱟᱹᱥᱠᱟᱹ ᱥᱟᱞᱟᱜ ᱵᱚᱱ ᱢᱟᱱᱟᱣ ᱵᱟᱛᱟᱣ ᱢᱟ᱾ ᱢᱟ ᱟᱪᱪᱷᱟ, ᱡᱚᱦᱟᱨ᱾